ᱵᱤᱥᱤᱜᱼᱟ, ᱵᱟᱠᱷᱟᱡ ᱴᱟᱭᱤᱢ ᱵᱟᱭ ᱧᱟᱢᱚᱜᱼᱟ ᱫᱷᱤᱱᱟᱹᱱ ᱦᱟᱸᱜ, ᱵᱩᱡᱽ ᱫᱟᱯᱮ ᱥᱮ? ᱦᱮᱸ, ᱦᱮᱸ, ᱢᱟ, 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 ᱥᱟᱵᱚᱜ ᱯᱮ, ᱥᱟᱵᱚᱜ ᱯᱮ ᱥᱮ᱾ ᱢᱟ, ᱢᱟ, ᱨᱮᱰᱤ ᱛᱚ, ᱨᱮᱰᱤ ᱛᱚ? ᱦᱮᱸ, ᱦᱮᱸ, ᱨᱮᱰᱤ ᱜᱮᱭᱟᱞᱮ ᱫᱚ᱾ ᱢᱟ ᱛᱟᱦᱞᱮ ᱥᱮᱨᱮᱧ ᱤᱧ ᱥᱴᱟᱨᱴ ᱫᱟ, ᱦᱮᱸ? ᱦᱮᱸ, ᱢᱟ, ᱢᱟ, ᱢᱟ᱾ ᱯᱨᱚᱛᱷᱚᱢ ᱱᱚᱣᱟᱴᱟᱜ ᱠᱟᱴᱟ ᱞᱟᱦᱟ, ᱵᱩᱡᱽ ᱫᱟᱯᱮ? ᱛᱟᱨᱯᱚᱨ ᱱᱚᱣᱟᱴᱟᱜ ᱫᱚᱦᱚ ᱠᱟᱛᱮ ᱱᱚᱣᱟᱴᱟᱜ ᱠᱟᱴᱟ᱾ ᱛᱟᱨᱯᱚᱨ ᱱᱚᱣᱟ ᱠᱟᱴᱟ ᱜᱮ ᱢᱚᱬᱮ ᱫᱷᱟᱣ ᱜᱩᱨ ᱜᱩᱨ ᱟᱹᱪᱩᱨ ᱯᱮ᱾ ᱛᱟᱨᱯᱚᱨᱮ ᱫᱚᱦᱚ ᱠᱟᱛᱮ ᱛᱟᱭᱱᱚᱢ ᱥᱮᱱᱟᱜ ᱯᱮᱸᱫᱟ ᱛᱩᱞ᱾ ᱯᱮᱸᱫᱟ ᱫᱚ ᱱᱟᱥᱮᱱᱟᱜ ᱪᱚᱴ ᱧᱚᱜ ᱛᱩᱞ ᱯᱮ, ᱪᱚᱴ ᱧᱚᱜ, ᱪᱚᱴ ᱧᱚᱜ᱾ ᱞᱟᱛᱟᱨ ᱧᱚᱜ ᱛᱩᱞ ᱞᱮᱠᱷᱟᱡ ᱵᱟᱝ ᱦᱩᱭᱩᱜᱼᱟ᱾ ᱛᱟᱨᱯᱚᱨ ᱥᱚᱡᱷᱮᱜ ᱯᱮ᱾ ᱛᱟᱨᱯᱚᱨᱮ ᱤᱠᱲᱩᱢ᱾ ᱛᱟᱨᱯᱚᱨᱮ ᱛᱟᱭᱱᱚᱢ ᱥᱮᱫ ᱠᱚᱭᱚᱜ ᱤᱠᱲᱩᱢ ᱠᱟᱛᱮ᱾ ᱛᱟᱨᱯᱚᱨᱮ ᱛᱟᱵᱮᱨᱚᱜ ᱯᱮ, ᱛᱟᱵᱮᱨᱚᱜ ᱯᱮ, ᱛᱟᱵᱮᱨᱚᱜ ᱯᱮ᱾ ᱛᱟᱨᱯᱚᱨᱮ ᱜᱤᱛᱤᱡ ᱠᱟᱛᱮ ᱪᱚᱴ ᱥᱮᱫ ᱠᱟᱴᱟ᱾ ᱢᱤᱫᱴᱮᱡ ᱠᱟᱴᱟ ᱜᱮ, ᱵᱟᱱᱟᱨ ᱠᱟᱴᱟ ᱫᱚ ᱟᱞᱚᱯᱮ ᱛᱩᱞᱟ᱾ ᱦᱮᱸ, ᱦᱮᱸ, ᱢᱤᱫᱴᱮᱡ ᱜᱮ, ᱢᱤᱫᱴᱮᱡ ᱜᱮ ᱛᱚ᱾ ᱢᱟ, ᱢᱟ, ᱱᱤᱛᱚᱜ ᱫᱚ ᱵᱮᱨᱮᱫ ᱯᱮ ᱟᱫᱚ᱾ ᱵᱩᱡᱽ ᱠᱮᱫᱟ ᱯᱮ? ᱥᱴᱮᱯ ᱫᱚ ᱚᱱᱠᱟ ᱜᱮ᱾ ᱵᱩᱡᱽ ᱫᱟᱯᱮ ᱥᱮ? ᱚ, ᱱᱚᱝᱠᱟ ᱜᱮ? ᱮᱭᱟ, ᱱᱚᱣᱟᱴᱟᱜ ᱥᱴᱮᱯ ᱡᱩᱫᱤ ᱵᱚᱱ ᱮᱢᱟᱜ ᱮᱭᱟ, ᱡᱟ ᱦᱚᱲ ᱠᱚ ᱠᱚᱭᱚᱜ ᱟᱵᱚᱱᱟ ᱵᱟᱝ, ᱮᱠᱫᱚᱢ ᱜᱷᱩᱨ ᱜᱚᱫ ᱠᱟᱠᱚ ᱦᱚᱲ ᱠᱚ᱾ ᱦᱮᱸ ᱭᱟ, ᱦᱚᱲ ᱜᱷᱩᱨ ᱦᱚᱛᱮᱡ ᱛᱮᱜᱮ ᱛᱚ, ᱡᱮᱢᱚᱱ ᱮᱠᱫᱚᱢ ᱮᱴᱟᱜ ᱥᱮᱫ ᱡᱮᱢᱚᱱ ᱢᱮᱫ ᱵᱟᱝ ᱪᱟᱞᱟᱜ ᱛᱟᱠᱚ ᱦᱚᱲᱟᱜ, ᱮᱠᱫᱚᱢ ᱟᱵᱚ ᱴᱷᱮᱡ ᱜᱮ ᱡᱮᱢᱚᱱ ᱱᱚᱡᱚᱨ ᱛᱟᱦᱮᱱ ᱛᱟᱠᱚ᱾ ᱱᱚᱣᱟ ᱥᱴᱮᱯ ᱵᱚᱱ ᱮᱢᱟᱭ ᱠᱷᱟᱡ ᱮᱠᱫᱚᱢ ᱯᱟᱠᱟ ᱟᱵᱚ ᱴᱷᱮᱡ ᱜᱮ ᱱᱚᱡᱚᱨ ᱛᱟᱦᱮᱱ ᱛᱟᱠᱚ ᱭᱟ ᱦᱚᱲᱟᱜ᱾ ᱟᱨᱚ ᱢᱤᱫᱴᱮᱡ ᱥᱴᱮᱯ ᱢᱮᱱᱟᱜᱼᱟ, ᱚᱱᱟ ᱫᱚ ᱯᱟᱹᱣᱨᱟᱹ ᱵᱳᱛᱚᱞ ᱪᱟᱹᱭ ᱠᱤᱱᱛᱩ᱾ ᱚᱱᱟ ᱫᱚ ᱪᱮᱫ ᱞᱮᱠᱟ? ᱚᱱᱟ ᱦᱚᱸ ᱚᱱᱠᱟ ᱜᱮ, ᱡᱚᱠᱷᱚᱱ ᱚᱱᱟ ᱵᱟᱵᱚᱱ ᱛᱟᱵᱮᱨ ᱮᱱᱟ, ᱛᱚᱠᱷᱚᱱ ᱫᱚ ᱚᱱᱟ ᱫᱚ ᱯᱟᱹᱣᱨᱟᱹ ᱵᱳᱛᱚᱞ ᱫᱚ ᱵᱚᱦᱚᱜ ᱨᱮ ᱫᱚᱦᱚ ᱠᱟᱜ ᱦᱩᱭᱩᱜᱼᱟ᱾ ᱟᱨ ᱡᱚᱠᱷᱚᱱ ᱵᱚᱱ ᱜᱤᱛᱤᱡᱼᱟ, ᱪᱚᱴ ᱥᱮᱫ ᱵᱚᱱ ᱠᱟᱴᱟ ᱠᱮᱫ, ᱛᱚᱠᱷᱚᱱ ᱫᱚ ᱢᱚᱪᱟ ᱨᱮ ᱠᱷᱟᱹᱲ ᱦᱩᱭᱩᱜᱼᱟ ᱯᱟᱹᱣᱨᱟᱹ ᱵᱳᱛᱚᱞ᱾ ᱚᱱᱟ ᱜᱮ ᱥᱴᱮᱯ ᱫᱚ᱾ ᱚ, ᱚᱱᱠᱟ? ᱦᱮᱸ ᱭᱟ, ᱦᱮᱸ᱾ ᱛᱟᱦᱞᱮ ᱚᱱᱟ ᱦᱚᱸᱵᱚᱱ ᱮᱢᱟᱜᱼᱟ ᱟᱲᱮ, ᱚᱱᱟ ᱦᱚᱸᱵᱚᱱ ᱚᱲᱮᱡ ᱦᱚᱪᱚᱭᱟ ᱮᱠᱮᱵᱟᱨᱮ᱾